ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱦᱟᱹᱵᱤᱡ ᱛᱮ ᱡᱟᱦᱟᱸᱭ ᱠᱚ ᱜᱚᱲᱚ ᱥᱚᱯᱚᱦᱚᱫ ᱨᱮ ᱠᱚ ᱛᱟᱦᱮᱸ ᱠᱟᱱ ᱥᱮ ᱜᱚᱲᱚ ᱟᱹᱜᱩ ᱠᱟᱣᱫᱤᱧ, ᱚᱠᱚᱭ ᱫᱚ ᱟᱠᱚᱣᱟᱜ ᱫᱟᱢᱟᱱ ᱠᱟᱛᱷᱟ ᱱᱚᱰᱮ ᱮᱢ ᱠᱟᱛᱮᱫ, ᱟᱫᱚᱢ ᱠᱚᱫᱚ ᱧᱮᱞ ᱠᱟᱛᱮᱫ, ᱟᱨ ᱟᱫᱚᱢ ᱠᱚᱫᱚ ᱠᱚᱢᱮᱱᱴ ᱠᱟᱛᱮᱫ ᱦᱚᱸ ᱠᱚ ᱜᱚᱲᱚ ᱥᱚᱯᱚᱦᱚᱫ ᱟᱠᱟᱫᱤᱧᱟ᱾ ᱱᱩᱠᱩ ᱥᱟᱱᱟᱢ ᱠᱚᱜᱮ ᱥᱟᱨᱦᱟᱣ ᱤᱧ ᱪᱟᱞ ᱟᱠᱚ ᱠᱟᱱᱟ᱾ ᱟᱨ ᱱᱤᱛ ᱦᱟᱹᱵᱤᱡ ᱛᱮ ᱡᱟᱦᱟᱸᱭ ᱠᱚ ᱦᱮᱲᱮᱢ ᱟᱲᱟᱝ ᱯᱷᱮᱥᱵᱩᱠ ᱯᱮᱡᱽ ᱯᱷᱚᱞᱳ ᱚᱞ ᱨᱮ ᱵᱟᱵᱚᱱ ᱴᱩᱰᱟᱹᱜ ᱟᱠᱟᱫ ᱠᱷᱟᱱ, ᱯᱷᱚᱞᱳ ᱚᱞ ᱨᱮ ᱜᱚᱲᱚ ᱥᱚᱯᱚᱦᱚᱫ ᱧᱩᱛᱩᱢ ᱛᱮ ᱴᱩᱰᱟᱹᱜ ᱛᱟᱵᱚᱱ ᱯᱮ᱾ ᱟᱨ ᱤᱭᱩᱴᱤᱭᱩᱵᱽ ᱧᱮᱧᱮᱞᱤᱭᱟᱹ ᱠᱚᱦᱚᱸ ᱱᱤᱛ ᱦᱟᱹᱵᱤᱡ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱱ, ᱜᱚᱲᱚ ᱥᱚᱯᱚᱦᱚᱫ ᱞᱮᱠᱟᱛᱮ ᱥᱟᱵᱥᱠᱨᱟᱭᱤᱵ ᱛᱟᱵᱚᱱ ᱯᱮ᱾ ᱛᱮᱦᱮᱧ ᱱᱚᱝᱠᱟᱱ ᱜᱟᱞᱢᱟᱨᱟᱣ ᱞᱟᱹᱜᱤᱫ ᱛᱮ ᱫᱩᱲᱩᱵ ᱦᱩᱭ ᱠᱟᱱᱟ᱾ ᱱᱤᱭᱟᱹ ᱠᱚ ᱫᱤᱱ ᱟᱹᱰᱤ ᱟᱭᱢᱟ ᱡᱟᱭᱜᱟ ᱨᱮᱜᱮ ᱱᱚᱣᱟ ᱠᱟᱨᱟᱢ ᱤᱫᱤ ᱠᱟᱛᱮᱫ ᱟᱵᱚ ᱵᱚᱱ ᱧᱮᱞᱮᱫ ᱠᱟᱱᱟ, ᱠᱟᱨᱟᱢ ᱠᱚ ᱦᱩᱭ ᱦᱚᱪᱚᱭᱮᱫ ᱠᱟᱱᱟ᱾ ᱢᱮᱱᱠᱷᱟᱱ ᱠᱟᱨᱟᱢ ᱵᱤᱱᱛᱤ ᱢᱟ ᱢᱮᱱᱟᱜ ᱜᱮᱭᱟ, ᱢᱮᱱᱠᱷᱟᱱ ᱪᱮᱫᱟᱜ ᱵᱚᱱ ᱠᱟᱨᱟᱢᱚᱜ ᱠᱟᱱᱟ ᱥᱮ ᱚᱠᱟ ᱠᱷᱚᱱ ᱱᱚᱣᱟ ᱠᱟᱨᱟᱢ ᱮᱦᱚᱵ ᱟᱠᱟᱱᱟ, ᱚᱱᱟ ᱤᱫᱤ ᱠᱟᱛᱮᱫ ᱜᱮ ᱛᱮᱦᱮᱧ ᱟᱵᱚ ᱵᱚᱱ ᱜᱟᱞᱢᱟᱨᱟᱣᱟ᱾ ᱟᱨ ᱱᱚᱝᱠᱟᱱ ᱢᱤᱫ ᱜᱟᱹᱠᱷᱩᱲᱟᱱ ᱥᱚᱸᱜᱮ ᱫᱩᱲᱩᱵ ᱦᱩᱭ ᱟᱠᱟᱱᱟ᱾ ᱟᱹᱰᱤ ᱦᱚᱲ ᱜᱮ ᱛᱮᱵᱚᱱ ᱟᱸᱡᱚᱢ ᱟᱠᱟᱫᱮᱭᱟ ᱠᱮᱨᱟᱱᱤ ᱦᱮᱢᱵᱨᱚᱢ᱾ ᱟᱨ ᱱᱩᱭ ᱥᱮᱨᱮᱧ ᱨᱩᱥᱤᱠᱟ ᱠᱮᱨᱟᱱᱤ ᱦᱮᱢᱵᱨᱚᱢ ᱟᱡ ᱵᱟᱵᱟ ᱥᱚᱸᱜᱮ ᱛᱮᱦᱮᱧ ᱫᱩᱲᱩᱵ ᱦᱩᱭ ᱟᱠᱟᱱᱟ᱾ ᱮᱠᱮᱱ ᱱᱚᱣᱟ ᱜᱷᱟᱨᱚᱸᱡᱽ ᱨᱮ ᱥᱮᱨᱮᱧ ᱨᱩᱥᱤᱠᱟ ᱫᱚ ᱵᱟᱝ, ᱱᱚᱣᱟ ᱨᱮ ᱠᱟᱛᱷᱟ ᱵᱟᱰᱚᱦᱤ ᱦᱚᱸ ᱢᱮᱱᱟᱭᱟ ᱢᱮᱱᱛᱮ ᱟᱵᱚ ᱵᱚᱱ ᱵᱟᱰᱟᱭ ᱧᱟᱢ ᱟᱠᱟᱫ ᱤᱭᱟᱹ ᱛᱮᱜᱮ ᱛᱮᱦᱮᱧ ᱱᱚᱰᱮ ᱦᱮᱡ ᱦᱩᱭ ᱟᱠᱟᱱᱟ᱾ ᱡᱚᱦᱟᱨ ᱜᱮ᱾ ᱟᱪᱪᱷᱟ, ᱱᱚᱜᱼᱚᱭ ᱠᱟᱨᱟᱢ ᱵᱚᱱ ᱠᱟᱨᱟᱢᱚᱜ ᱠᱟᱱ, ᱱᱚᱣᱟ ᱠᱟᱨᱟᱢ ᱨᱮᱭᱟᱜ ᱤᱛᱤᱦᱟᱥ ᱫᱚ ᱚᱠᱟ ᱞᱮᱠᱟ ᱮᱦᱚᱵ ᱟᱠᱟᱱᱟ? ᱢᱟᱱᱮ ᱪᱮᱫ ᱞᱮᱠᱟᱛᱮ ᱱᱚᱣᱟ ᱠᱟᱨᱟᱢ ᱮᱦᱚᱵ ᱟᱠᱟᱱᱟ? ᱠᱟᱨᱟᱢ ᱫᱚ ᱠᱟᱹᱨᱢᱩ ᱟᱨ ᱫᱷᱟᱹᱨᱢᱩ ᱠᱤᱱ ᱠᱟᱨᱟᱢ ᱞᱮᱫᱟ᱾ ᱠᱟᱹᱨᱢᱩ ᱟᱨ ᱫᱷᱟᱹᱨᱢᱩ ᱫᱚ ᱟᱹᱰᱤ ᱨᱮᱸᱜᱮᱡ ᱠᱤᱱ ᱛᱟᱦᱮᱸ ᱠᱟᱱᱟ᱾ ᱨᱮᱸᱜᱮᱡ ᱠᱷᱟᱹᱛᱤᱨ ᱛᱮ ᱩᱱᱠᱤᱱ ᱫᱚ ᱡᱚᱢ ᱧᱩ ᱵᱟᱹᱠᱤᱱ ᱧᱟᱢᱮᱫ ᱛᱟᱦᱮᱸ ᱠᱟᱱᱟ᱾ ᱟᱨ ᱩᱱᱠᱤᱱ ᱫᱚ ᱢᱤᱫᱴᱮᱱ ᱜᱩᱯᱤ ᱠᱚᱲᱟᱭ ᱛᱟᱦᱮᱸ ᱠᱟᱱᱟ, ᱩᱱᱤ ᱫᱚ ᱴᱚᱬᱭᱟ ᱠᱚ ᱢᱮᱛᱟᱭ ᱠᱟᱱ ᱛᱟᱦᱮᱸᱱᱟ᱾ ᱩᱱᱤ ᱫᱚ ᱜᱟᱹᱭ ᱜᱩᱯᱤ ᱠᱤᱱ ᱠᱩᱞ ᱠᱟᱭᱟ, ᱩᱱᱤ ᱫᱚ ᱢᱤᱫᱴᱮᱱ ᱠᱟᱨᱟᱢ ᱫᱟᱨᱮᱭ ᱨᱚᱦᱚᱭ ᱞᱮᱫᱟ᱾ ᱠᱟᱨᱟᱢ ᱫᱟᱨᱮ, ᱟᱫᱚ ᱩᱱᱤ ᱫᱚ ᱚᱱᱟ ᱫᱚᱠᱚ ᱪᱟᱯᱟᱫ ᱜᱤᱰᱤ ᱠᱟᱜ ᱛᱟᱭᱟ, ᱚᱱᱟ ᱫᱚ ᱜᱟᱝ ᱱᱟᱹᱭ ᱥᱚᱲᱟᱝ ᱱᱟᱹᱭ ᱪᱟᱞᱟᱣ ᱮᱱ ᱛᱟᱭᱟ᱾ ᱟᱪᱪᱷᱟ, ᱴᱷᱤᱠ ᱜᱮᱭᱟ, ᱠᱟᱹᱨᱢᱩ ᱫᱷᱟᱹᱨᱢᱩ ᱠᱤᱱ ᱨᱮᱸᱜᱮᱡ ᱮᱱᱟ᱾ ᱩᱱᱠᱤᱱ ᱡᱚᱢ ᱦᱚᱸ ᱵᱟᱹᱠᱤᱱ ᱧᱟᱢᱟ, ᱱᱟᱞᱦᱟ ᱨᱮ ᱛᱩᱢᱟᱹᱞ ᱨᱮ ᱯᱚᱭᱥᱟ ᱦᱚᱸ ᱵᱟᱹᱠᱤᱱ ᱯᱟᱲᱟᱜᱼᱟ᱾ ᱟᱨ ᱩᱱᱠᱤᱱ ᱫᱚ ᱨᱮᱸᱜᱮᱡ ᱛᱮᱠᱤᱱ ᱛᱟᱦᱮᱸ ᱠᱟᱱᱟ᱾ ᱩᱱᱠᱤᱱ ᱫᱚ 5 ᱵᱚᱪᱷᱚᱨ ᱨᱮᱸᱜᱮᱡ ᱛᱮᱠᱤᱱ ᱛᱟᱦᱮᱸ ᱠᱟᱱᱟ᱾ ᱩᱱᱠᱤᱱ ᱫᱚᱠᱤᱱ ᱢᱮᱱᱫᱟ, ᱫᱮᱞᱟ ᱛᱚᱵᱮ, ᱠᱟᱹᱨᱢᱩ ᱟᱨ ᱫᱷᱟᱹᱨᱢᱩ ᱫᱚᱠᱤᱱ ᱢᱮᱱᱫᱟ, ᱫᱮᱞᱟ ᱞᱟᱝ ᱪᱟᱞᱟᱣ ᱞᱮᱱ ᱜᱮ, ᱫᱚᱞᱮ ᱠᱚᱨᱚᱢ ᱠᱚᱯᱟᱞ ᱫᱚᱞᱟᱝ ᱟᱹᱜᱩᱭᱮᱭᱟ᱾ ᱚᱠᱟᱨᱮ ᱪᱟᱞᱟᱣ ᱮᱱᱟ? ᱩᱱᱤ ᱫᱚ ᱜᱟᱝ ᱱᱟᱹᱭ, ᱥᱚᱲᱟᱝ ᱱᱟᱹᱭ, ᱡᱚᱵᱚ ᱱᱟᱹᱭ ᱨᱮᱭ ᱛᱟᱦᱮᱸ ᱠᱟᱱᱟ᱾ ᱩᱱᱤ ᱫᱚ ᱵᱟᱦᱟ ᱵᱷᱮᱞᱟᱣᱡᱟ ᱜᱟᱡᱟᱲ ᱨᱮ ᱩᱠᱩ ᱟᱠᱟᱱ ᱛᱟᱦᱮᱸ ᱠᱟᱱᱟ᱾ ᱩᱱᱠᱤᱱ ᱫᱚᱠᱤᱱ ᱪᱟᱞᱟᱜ ᱠᱟᱱᱟ᱾ ᱟᱫᱚ ᱠᱤᱱ ᱢᱮᱱᱫᱟ, ᱫᱮᱞᱟ ᱛᱚᱵᱮ ᱠᱚᱨᱚᱢ ᱠᱚᱯᱟᱞ ᱞᱟᱝ ᱵᱷᱟᱣᱥᱟᱣ ᱟᱹᱜᱩᱭᱟ᱾ ᱟᱪᱪᱷᱟ, ᱠᱚᱨᱚᱢ ᱠᱚᱯᱟᱞ ᱵᱷᱟᱣᱥᱟᱣ ᱠᱤᱱ ᱪᱟᱞᱟᱜ ᱠᱟᱱᱟ᱾ ᱩᱱ ᱡᱚᱠᱷᱮᱡ ᱫᱚ ᱢᱤᱫᱴᱮᱱ ᱜᱚᱜᱚ ᱦᱚᱲ ᱫᱚ ᱥᱟᱹᱣᱲᱤ ᱫᱤᱯᱤᱞ ᱟᱠᱟᱫ ᱛᱟᱭᱟ᱾ ᱥᱟᱹᱣᱲᱤ ᱫᱚ ᱵᱚᱦᱚᱜ ᱠᱷᱚᱱ ᱵᱟᱝ ᱧᱩᱨ ᱠᱟᱱᱟ᱾ ᱟᱫᱚ ᱩᱱᱤ ᱠᱚ ᱢᱮᱛᱟᱭ ᱠᱟᱱᱟ, ᱤᱧ ᱦᱚᱸ ᱵᱷᱟᱣᱥᱟᱣ ᱠᱟᱹᱛᱤᱧ ᱢᱮ᱾ ᱟᱫᱚ ᱩᱱᱤ ᱫᱚᱭ ᱢᱮᱱ ᱞᱮᱫᱟ, ᱪᱮᱫ ᱞᱟᱹᱜᱤᱫ ᱛᱮ ᱥᱟᱹᱣᱲᱤ ᱫᱚ? ᱟᱫᱚ ᱠᱚ ᱢᱮᱛᱟᱭᱟ, ᱟᱪᱪᱷᱟ, ᱟᱢᱤᱧ ᱵᱷᱟᱣᱥᱟᱣ ᱠᱟᱛᱟᱢᱟ᱾ ᱤᱱᱟᱹ ᱠᱟᱛᱮ ᱠᱤᱱ ᱪᱟᱞᱟᱜ ᱠᱟᱱᱟ, ᱪᱟᱞᱟᱜ ᱠᱟᱱᱟ, ᱢᱤᱫᱴᱮᱡ ᱜᱚᱜᱚ ᱦᱚᱲ, ᱩᱱᱤ ᱫᱚ ᱫᱷᱟᱲᱟ ᱨᱮ ᱢᱟᱹᱪᱤ ᱞᱟᱴᱠᱟᱣ ᱠᱟᱣᱫᱮᱭᱟ᱾ ᱟᱫᱚ ᱢᱮᱱᱫᱟ, ᱤᱧᱟᱹᱜ ᱦᱚᱸ ᱛᱚᱵᱮ ᱵᱷᱟᱣᱥᱟᱣ ᱛᱚᱨᱟ ᱠᱟᱹᱛᱤᱧ ᱵᱮᱱ᱾ ᱤᱱᱟᱹ ᱠᱟᱛᱮ ᱠᱤᱱ ᱪᱟᱞᱟᱜ ᱠᱟᱱᱟ, ᱪᱟᱞᱟᱜ ᱠᱟᱱᱟ, ᱢᱤᱫᱴᱮᱱ ᱜᱚᱜᱚ ᱦᱚᱲ, ᱩᱱᱤ ᱫᱚ ᱫᱷᱟᱲᱟ ᱨᱮ ᱵᱩᱨᱥᱤ ᱥᱮᱸᱜᱮᱞ ᱵᱚᱞᱮ ᱞᱟᱜᱟᱣ ᱠᱟᱣᱫᱮᱭᱟ᱾ ᱟᱫᱚ ᱩᱱᱤ ᱫᱚ, ᱤᱧᱟᱹᱜ ᱦᱚᱸ ᱛᱚ, ᱟᱹᱞᱤᱧᱟᱜ ᱦᱚᱸ ᱵᱷᱟᱣᱥᱟᱣ ᱠᱟᱛᱟ ᱞᱤᱧ ᱵᱮᱱ᱾ ᱤᱱᱟᱹ ᱠᱟᱛᱮ ᱪᱟᱞᱟᱣ ᱪᱟᱞᱟᱣ ᱛᱮ ᱜᱟᱝ ᱱᱟᱹᱭ ᱥᱚᱲᱟᱝ ᱱᱟᱹᱭ ᱠᱤᱱ ᱯᱟᱨᱚᱢ ᱠᱮᱫᱟ᱾ ᱯᱟᱨᱚᱢ ᱵᱟᱹᱠᱤᱱ ᱯᱟᱨᱚᱢ ᱫᱟᱲᱮᱭᱟᱜ ᱠᱟᱱᱟ᱾ ᱩᱱ ᱡᱚᱠᱷᱮᱡ ᱫᱚ ᱮᱫᱮᱞ ᱫᱟᱨᱮ ᱛᱟᱦᱮᱸ ᱠᱟᱱᱟ, ᱵᱟᱨᱭᱟ ᱮᱫᱮᱞ᱾ ᱩᱱᱠᱤᱱ ᱫᱚ ᱩᱱ ᱡᱚᱠᱷᱮᱡ ᱯᱤᱞᱪᱩ ᱴᱮᱸᱜᱚᱡ ᱫᱚ ᱰᱟᱸᱰᱟ ᱨᱮᱠᱚ ᱴᱷᱮᱢᱟ ᱠᱟᱜ ᱠᱟᱱ ᱛᱟᱦᱮᱸᱫ, ᱚᱱᱟ ᱠᱤᱱ ᱢᱟᱜ ᱠᱮᱫᱟ, ᱡᱚᱲᱟ ᱰᱷᱟᱸᱜᱟ ᱠᱤᱱ ᱯᱟᱨ ᱵᱮᱱᱟᱣ ᱠᱮᱫᱟ᱾ ᱜᱟᱝ ᱱᱟᱹᱭ ᱢᱟ ᱠᱮᱥᱮ ᱠᱮᱥᱮ, ᱥᱚᱲᱟᱝ ᱱᱟᱹᱭ ᱢᱟ ᱪᱚᱲᱟᱝ ᱠᱟᱱ, ᱚᱱᱟ ᱛᱮᱠᱤᱱ ᱯᱟᱨᱚᱢ ᱮᱱᱟ᱾ ᱤᱱᱟᱹ ᱠᱟᱛᱮ ᱜᱟᱝ ᱱᱟᱹᱭ ᱥᱚᱲᱟᱝ ᱱᱟᱹᱭ ᱠᱤᱱ ᱪᱟᱞᱟᱣ ᱮᱱᱟ ᱡᱚᱵᱚᱭ ᱱᱟᱹᱭ ᱨᱮ᱾ ᱩᱱ ᱡᱚᱠᱷᱮᱡ ᱠᱤᱱ ᱪᱟᱞᱟᱣ ᱮᱱᱟ ᱵᱟᱦᱟ ᱵᱷᱮᱞᱟᱣ ᱡᱟ ᱜᱟᱡᱟᱲ ᱨᱮ ᱠᱚᱨᱚᱢ ᱠᱚᱯᱟᱞ ᱫᱚᱭ ᱩᱠᱩ ᱟᱠᱟᱱ ᱛᱟᱦᱮᱸᱫ᱾ ᱩᱱ ᱡᱚᱠᱷᱮᱡ ᱚᱸᱰᱮ ᱠᱤᱱ ᱥᱮᱸᱫᱽᱨᱟ ᱧᱟᱢ ᱠᱮᱫᱮᱭᱟ᱾ ᱛᱚ ᱩᱱ ᱡᱚᱠᱷᱮᱡ ᱩᱱᱠᱤᱱ ᱠᱤᱱ ᱢᱮᱱᱫᱟ, ᱫᱮᱞᱟ ᱠᱟᱨᱢᱟ ᱦᱤᱡᱩᱜ ᱢᱮ, ᱟᱢ ᱞᱟᱹᱜᱤᱫ ᱫᱚ ᱠᱟᱨᱢᱟ 5 ᱥᱮᱨᱢᱟ ᱞᱤᱧ ᱩᱯᱟᱹᱥ ᱟᱠᱟᱫ, ᱟᱢ ᱞᱟᱹᱜᱤᱫ ᱫᱚ ᱠᱟᱨᱢᱟ 6 ᱪᱟᱸᱫᱚ ᱞᱤᱧ ᱛᱤᱨᱟᱹᱥ ᱟᱠᱟᱫᱟ᱾ ᱫᱮᱞᱟ ᱠᱟᱨᱢᱟ ᱦᱳ ᱠᱟᱨᱢᱟ ᱦᱤᱡᱩᱜ ᱢᱮ, ᱫᱮᱞᱟ ᱠᱟᱨᱢᱟ ᱦᱳ ᱠᱟᱨᱢᱟ ᱟᱹᱞᱤᱧ ᱥᱟᱶᱛᱮ᱾ ᱛᱚ ᱩᱱ ᱡᱚᱠᱷᱮᱱ ᱩᱱᱤ ᱫᱚ ᱛᱷᱚᱲᱟᱭ ᱩᱰᱩᱠ ᱧᱚᱜᱚᱜ ᱠᱟᱱᱟ ᱟᱨᱮ ᱵᱚᱞᱚᱜ ᱠᱟᱱᱟ᱾ ᱛᱚ ᱟᱫᱚ ᱩᱱ ᱡᱚᱠᱷᱮᱡ ᱩᱰᱩᱠᱚᱜ ᱠᱟᱱᱟᱭ, ᱵᱚᱞᱚᱜ ᱠᱟᱱᱟᱭ, ᱩᱱ ᱡᱚᱠᱷᱮᱡ ᱠᱟᱹᱨᱢᱩ ᱫᱚᱭ ᱢᱮᱱᱫᱟ, "ᱫᱩᱭᱟ ᱟᱢ ᱞᱟᱦᱟᱜ ᱛᱟᱞᱟᱝ ᱢᱮ", ᱫᱷᱟᱹᱨᱢᱩ ᱫᱚᱭ ᱢᱮᱱᱫᱟ, "ᱟᱢ ᱞᱟᱦᱟᱜ ᱛᱟᱞᱟᱝ ᱢᱮ", ᱚᱱᱠᱟ ᱚᱱᱠᱟᱛᱮ ᱩᱭᱩᱝ ᱩᱭᱩᱝ ᱛᱮ ᱟᱫᱚ ᱠᱤᱱ ᱚᱣᱟᱨ ᱧᱟᱢ ᱠᱮᱫᱟ᱾ ᱟᱫᱚ ᱪᱤᱞᱤ ᱞᱮᱠᱟᱱᱤᱡ ᱪᱚᱭ ᱥᱟᱵ ᱠᱮᱫᱮ᱾ ᱛᱚ ᱩᱱ ᱡᱚᱠᱷᱮᱡ ᱩᱱᱤᱠᱤᱱ ᱚᱣᱟᱨ ᱥᱟᱵ ᱠᱮᱫᱮᱭᱟ, "ᱵᱟᱝ, ᱫᱮᱞᱟ ᱞᱤᱧ ᱤᱫᱤ ᱢᱮᱭᱟ᱾ ᱪᱮᱫ ᱞᱟᱹᱜᱤᱫ ᱠᱟᱨᱢᱟᱢ ᱩᱥᱟᱹᱫ ᱮᱱᱟ, ᱪᱮᱫ ᱞᱟᱹᱜᱤᱫ ᱠᱟᱨᱢᱟᱢ ᱛᱤᱨᱟᱹᱥ ᱠᱟᱱᱟ? ᱟᱹᱞᱤᱧ ᱫᱚ ᱢᱚᱬᱮ ᱥᱤᱧ ᱵᱟᱝ, ᱢᱚᱬᱮ ᱥᱮᱨᱢᱟ ᱞᱤᱧ ᱩᱯᱟᱹᱥ ᱠᱟᱫᱟ, ᱛᱩᱨᱩᱭ ᱥᱮᱨᱢᱟ ᱞᱤᱧ ᱛᱤᱨᱟᱹᱥ ᱠᱟᱫᱟ ᱟᱢ ᱞᱟᱹᱜᱤᱫ ᱛᱮ ᱵᱚᱞᱮ, ᱫᱮᱞᱟ ᱞᱤᱧ ᱤᱫᱤ ᱢᱮᱭᱟ᱾" ᱩᱱ ᱡᱚᱠᱷᱮᱡ ᱢᱮᱱᱫᱟ, "ᱤᱧ ᱫᱚ ᱢᱤᱫ ᱴᱩᱥᱟᱹ ᱰᱚᱜᱽ ᱟᱨ ᱢᱚᱬᱮ ᱥᱩᱛᱟᱹᱢ ᱞᱟᱹᱛᱤ ᱞᱟᱹᱜᱤᱫ ᱤᱧ ᱨᱮᱸᱜᱮᱡ ᱞᱮᱱᱟ, ᱟᱨ ᱢᱤᱫ..." ᱠᱟᱨᱟᱢ ᱨᱮᱭᱟᱜ ᱫᱚ ᱱᱚᱣᱟ ᱠᱟᱱᱟ, ᱩᱱᱠᱤᱱ ᱠᱟᱹᱨᱢᱩ ᱫᱷᱟᱹᱨᱢᱩ ᱱᱩᱱᱟᱹᱜ ᱠᱤᱱ ᱩᱯᱟᱹᱥ ᱞᱮᱫᱟ ᱠᱤᱱ, ᱛᱤᱨᱟᱹᱥ ᱞᱮᱫᱟ ᱠᱤᱱ, ᱟᱫᱚ ᱚᱱᱟᱛᱮ ᱩᱱᱠᱩ ᱜᱮ ᱢᱟᱹᱨᱰᱤ ᱦᱚᱲ ᱜᱮ ᱱᱚᱣᱟ ᱫᱚᱠᱚ ᱠᱟᱨᱟᱢ ᱫᱚᱠᱚ ᱵᱮᱱᱟᱣ ᱞᱮᱫᱟ᱾ ᱚᱱᱟᱛᱮ ᱢᱟᱹᱨᱰᱤ ᱦᱚᱲ ᱫᱚ ᱠᱟᱨᱟᱢ ᱥᱟᱦᱟᱱ ᱫᱚ ᱵᱟᱠᱚ ᱨᱟᱯᱟᱜᱟ᱾ ᱵᱟᱠᱚ ᱴᱷᱮᱠᱟᱣᱟ᱾ ᱵᱟᱠᱚ ᱴᱷᱮᱠᱟᱣᱟ᱾ ᱟᱫᱚ ᱱᱚᱰᱮ ᱱᱤᱛᱚᱜ ᱱᱚᱜᱼᱚ ᱱᱚᱰᱮᱢ ᱤᱭᱟᱹ ᱠᱮᱫ ᱛᱟᱵᱚᱱᱟ, ᱞᱟᱹᱭ ᱠᱮᱫ ᱛᱟᱵᱚᱱᱟ, ᱛᱚᱵᱮ ᱱᱚᱣᱟ ᱨᱮᱭᱟᱜ ᱱᱚᱜᱼᱚᱭ ᱡᱮ ᱟᱵᱚ ᱱᱤᱛᱚᱜ ᱵᱚᱱ ᱠᱟᱨᱟᱢᱮᱫ ᱠᱟᱱ, ᱦᱮᱸ, ᱟᱹᱰᱤ ᱟᱭᱢᱟ ᱠᱟᱨᱟᱢ ᱜᱮ ᱢᱮᱱᱟᱜ ᱛᱟᱵᱚᱱᱟ᱾ ᱛᱚ ᱱᱚᱜᱼᱚ ᱱᱚᱣᱟ ᱠᱚ ᱠᱟᱨᱟᱢ, ᱪᱮᱫ ᱪᱮᱫ ᱠᱟᱨᱟᱢ ᱢᱮᱱᱟᱜ ᱛᱟᱵᱚᱱᱟ? ᱚᱱᱟ ᱠᱟᱨᱟᱢ ᱫᱚ ᱟᱵᱚ ᱫᱚ ᱢᱮᱱᱟᱜ ᱛᱟᱵᱚᱱᱟ ᱢᱚᱬᱮ ᱜᱚᱴᱮᱡ ᱠᱟᱨᱟᱢ᱾ ᱢᱤᱫᱴᱮᱡ ᱫᱚᱠᱚ ᱢᱮᱛᱟᱜ ᱠᱟᱱᱟ ᱪᱮᱞᱟ ᱠᱟᱨᱟᱢ, ᱢᱤᱫᱴᱮᱡ ᱫᱚᱠᱚ ᱢᱮᱛᱟᱜ ᱠᱟᱱᱟ ᱢᱟᱜ ᱢᱚᱬᱮ ᱠᱟᱨᱟᱢ, ᱢᱤᱫᱴᱮᱡ ᱫᱚᱠᱚ ᱢᱮᱛᱟᱜ ᱠᱟᱱᱟ ᱢᱟᱹᱡᱷᱤ ᱠᱟᱨᱟᱢ, ᱢᱤᱫᱴᱮᱡ ᱫᱚᱠᱚ ᱢᱮᱛᱟᱜ ᱠᱟᱱᱟ ᱡᱟᱱᱟᱢ ᱠᱟᱨᱟᱢ, ᱢᱤᱫᱴᱮᱡ ᱫᱚᱠᱚ ᱢᱮᱛᱟᱜ ᱠᱟᱱᱟ ᱢᱚᱨᱟ ᱠᱟᱨᱟᱢ᱾ ᱦᱮᱸ, ᱟᱫᱚ ᱛᱤᱱᱨᱮ ᱱᱚᱣᱟ ᱠᱟᱨᱟᱢ ᱵᱤᱱᱛᱤ, ᱛᱤᱱᱨᱮ ᱢᱤᱫᱴᱮᱡ ᱜᱩᱨᱩ ᱵᱟᱵᱟ ᱟᱹᱜᱩᱭᱮᱫᱮ ᱠᱟᱱᱟ, ᱩᱱᱤ ᱴᱷᱤᱠ ᱚᱠᱟ ᱡᱟᱭᱜᱟ ᱠᱷᱚᱱᱮ ᱮᱦᱚᱵᱮᱫ ᱠᱟᱱᱟ ᱚᱱᱟ ᱠᱟᱨᱟᱢ ᱵᱤᱱᱛᱤ? ᱢᱟᱱᱮ ᱚᱱᱟ ᱱᱟᱜᱟᱢ ᱢᱟᱢ ᱞᱟᱹᱭ ᱠᱮᱫᱟ, ᱚᱠᱟ ᱠᱷᱚᱱ ᱱᱚᱣᱟ ᱠᱟᱨᱟᱢ ᱦᱮᱡ ᱟᱠᱟᱱᱟ᱾ ᱱᱚᱣᱟ ᱥᱚᱸᱜᱮ ᱟᱭᱢᱟ ᱦᱚᱲᱟᱜ ᱵᱟᱝ ᱡᱩᱨᱤ ᱫᱟᱲᱮᱭᱟᱜᱼᱟ, ᱪᱮᱫᱟᱜ ᱥᱮ ᱟᱹᱰᱤ ᱟᱭᱢᱟ ᱴᱚᱴᱷᱟ ᱨᱮ ᱟᱵᱚ ᱫᱚ ᱦᱮᱱᱟᱜ ᱵᱚᱱᱟ, ᱮᱠᱮᱱ ᱵᱷᱟᱨᱚᱛ ᱥᱩᱢᱩᱝ ᱫᱚ ᱵᱟᱝ, ᱵᱷᱟᱨᱚᱛ ᱵᱟᱨᱦᱮ ᱨᱮᱦᱚᱸ ᱟᱵᱚᱨᱮᱱ ᱢᱮᱱᱟᱜ ᱠᱚᱣᱟ᱾ ᱩᱱᱠᱩ ᱠᱚ ᱚᱠᱟ ᱞᱮᱠᱟ ᱠᱚ ᱵᱟᱲᱟᱭ ᱛᱟᱵᱚᱱᱟ, ᱚᱱᱟ ᱫᱚ ᱩᱱᱠᱩ ᱠᱚ ᱵᱟᱲᱟᱭᱟ᱾ ᱦᱮᱸ, ᱢᱮᱱᱠᱷᱟᱱ ᱱᱤᱭᱟᱹᱜᱤᱧ ᱢᱮᱱᱮᱫ ᱠᱟᱱᱟ ᱡᱮ ᱵᱟᱝ ᱯᱟᱱᱛᱮ ᱫᱟᱲᱮᱭᱟᱜᱼᱟ, ᱱᱚᱣᱟ ᱫᱚ ᱠᱟᱛᱷᱟ ᱠᱟᱱ ᱜᱮᱭᱟ᱾ ᱪᱮᱫᱟᱜ ᱡᱮ ᱡᱮᱞᱮᱠᱟ ᱟᱵᱚᱣᱟᱜ ᱛᱤ ᱨᱮᱭᱟᱜ ᱠᱟᱹᱴᱩᱵ ᱫᱚ ᱵᱟᱝ ᱥᱚᱢᱟᱱ ᱛᱟᱵᱚᱱᱟ ᱡᱚᱛᱚ ᱫᱚ᱾ ᱟᱨ ᱚᱱᱠᱟ ᱞᱮᱠᱟᱜᱮ ᱠᱟᱛᱷᱟ ᱦᱚᱸ ᱟᱭᱢᱟ ᱞᱮᱠᱟ ᱟᱵᱚ ᱵᱚᱱ ᱵᱟᱲᱟᱭᱟ ᱥᱮ ᱱᱚᱣᱟ ᱨᱮᱭᱟᱜ ᱤᱛᱤᱦᱟᱥ ᱟᱵᱚ ᱵᱚᱱ ᱵᱟᱲᱟᱭᱟ᱾ ᱛᱚᱵᱮ ᱱᱚᱜᱼᱚᱭ ᱡᱮ ᱠᱟᱨᱟᱢ, ᱱᱚᱜᱼᱚᱭ ᱢᱚᱬᱮ ᱜᱚᱴᱮᱡ ᱠᱟᱨᱟᱢᱮᱢ ᱞᱟᱹᱭ ᱠᱮᱫ᱾ ᱦᱮᱸ᱾ ᱛᱚᱵᱮ ᱢᱚᱬᱮ ᱜᱚᱴᱮᱡ ᱠᱟᱨᱟᱢ ᱡᱩᱫᱟᱹ ᱡᱩᱫᱟᱹ ᱫᱚ ᱵᱟᱹᱧ ᱠᱩᱞᱤᱭᱮᱫ ᱢᱮᱭᱟ, ᱵᱚᱞᱮ ᱵᱤᱥᱮᱥ ᱠᱟᱭᱛᱮ ᱱᱚᱰᱮ ᱵᱟᱰᱟᱭ ᱡᱚᱝ ᱨᱮᱭᱟᱜ ᱡᱟᱦᱟᱸ, ᱱᱚᱣᱟ ᱫᱚ ᱦᱩᱭᱩᱜ ᱠᱟᱱᱟ, ᱠᱟᱨᱟᱢ ᱜᱩᱨᱩ ᱛᱤᱱᱨᱮ ᱚᱱᱟ ᱠᱟᱨᱟᱢ ᱮᱦᱚᱵᱮᱫ ᱠᱟᱱᱟ, ᱟᱭᱟᱜ ᱱᱤᱭᱚᱢ ᱫᱷᱚᱨᱚᱢ ᱥᱮ ᱠᱟᱨᱟᱢ ᱵᱤᱱᱛᱤ ᱴᱷᱤᱠ ᱚᱠᱟ ᱡᱟᱭᱜᱟ ᱠᱷᱚᱱ ᱮᱦᱚᱵ ᱫᱟ, ᱪᱮᱫ ᱞᱮᱠᱟᱭ ᱮᱦᱚᱵ ᱫᱟ? ᱛᱟᱦᱟᱨᱤ ᱛᱟ ᱱᱟᱱᱟ ᱛᱨᱟᱱᱟ, ᱛᱟᱦᱟᱨᱤ ᱛᱟ ᱱᱟᱱᱟ ᱦᱳ, ᱛᱟᱦᱟᱨᱤ ᱛᱟ ᱱᱟᱱᱟ ᱛᱨᱟᱱᱟ ᱱᱟ ᱱᱟᱱᱟ ᱦᱳ᱾ ᱪᱚᱞᱚ ᱥᱮ ᱦᱳ ᱡᱚᱜᱽ ᱢᱟᱹᱡᱷᱤ, ᱪᱚᱞᱚ ᱥᱮ ᱦᱳ ᱢᱟᱹᱡᱷᱤ ᱢᱚᱱᱰᱚᱞ, ᱪᱚᱞᱚ ᱥᱮ ᱦᱳ ᱯᱟᱪᱮ ᱫᱚᱥᱮ, ᱧᱩᱨᱩ ᱱᱤᱠᱟ ᱵᱚᱱᱮ ᱦᱳ, ᱡᱩᱨᱤ ᱠᱟᱨᱟᱢ ᱰᱟᱹᱨᱤᱭᱟ ᱡᱚ ᱠᱟᱹᱴᱤᱭᱟᱱᱤ ᱵᱚ᱾ ᱪᱚᱞᱚ ᱥᱮ ᱦᱳ ᱡᱚᱜᱽ ᱢᱟᱹᱡᱷᱤ, ᱪᱚᱞᱚ ᱥᱮ ᱦᱳ ᱯᱟᱪᱮ ᱫᱚᱥᱮ, ᱪᱚᱞᱚ ᱥᱮ ᱦᱳ ᱢᱟᱹᱡᱷᱤ ᱢᱚᱱᱰᱚᱞ, ᱧᱩᱨᱩ ᱱᱤᱠᱟ ᱵᱚᱱᱮ ᱦᱳ, ᱡᱩᱨᱤ ᱠᱟᱨᱟᱢ ᱰᱟᱹᱨᱤᱭᱟ ᱡᱚ ᱠᱟᱹᱴᱤᱭᱟᱱᱤ ᱵᱚ᱾ ᱪᱟᱞᱟᱣ ᱱᱟᱠᱚ ᱠᱟᱨᱟᱢ ᱢᱟᱜ᱾ ᱟᱪᱪᱷᱟ᱾ ᱛᱟᱦᱟᱨᱤ ᱛᱟ ᱱᱟᱱᱟ ᱛᱟᱨᱟᱱᱟ, ᱛᱟᱦᱟᱨᱤ ᱛᱟ ᱱᱟᱱᱟ ᱦᱳ, ᱛᱟᱦᱟᱨᱤ ᱛᱟ ᱱᱟᱱᱟ ᱦᱳ, ᱛᱟᱦᱟᱨᱤ ᱛᱟ ᱱᱟᱱᱟ ᱦᱳ᱾ ᱢᱟᱥᱮ ᱵᱟᱵᱟ ᱜᱩᱨᱩ ᱵᱟᱵᱟ, ᱢᱟᱥᱮ ᱵᱟᱵᱟ ᱞᱟᱹᱭ ᱟᱵᱚᱱ ᱢᱮ, ᱛᱚᱠᱷᱟᱱᱟᱜ ᱠᱷᱟᱰᱟᱹᱨ ᱵᱟᱵᱟ ᱚᱠᱟ ᱠᱟᱨᱟᱢ ᱠᱟᱱ? ᱜᱩᱨᱩ ᱵᱟᱵᱟ ᱠᱚ ᱠᱩᱞᱤᱭᱮᱫᱮᱭᱟ, ᱢᱟᱥᱮ ᱵᱟᱵᱟ ᱜᱩᱨᱩ ᱵᱟᱵᱟ, ᱢᱟᱥᱮ ᱵᱟᱵᱟ ᱞᱟᱹᱭ ᱟᱵᱚᱱ ᱢᱮ, ᱛᱚᱠᱟᱱᱟ ᱠᱷᱟᱰᱟᱹᱨ ᱫᱚ ᱵᱟᱵᱟ ᱚᱠᱟ ᱠᱟᱨᱟᱢ ᱠᱟᱱ? ᱯᱩᱨᱩᱵ ᱱᱟᱠᱷᱟ ᱰᱟᱹᱨ ᱫᱚ ᱵᱟᱵᱟ ᱡᱟᱱᱟᱢ ᱠᱟᱨᱟᱢ ᱠᱟᱱ᱾ ᱛᱟᱦᱟᱨᱤ ᱛᱟᱱᱟᱱᱟ ᱛᱨᱟᱱᱟ, ᱛᱟᱦᱟᱨᱤ ᱛᱟᱱᱟᱱᱟ ᱦᱳ, ᱛᱟᱦᱟᱨᱤ ᱛᱟᱱᱟᱱᱟ ᱛᱨᱟᱱᱟ ᱱᱟ ᱱᱟᱱᱟ ᱦᱳ᱾ ᱛᱚᱠᱟ ᱱᱟᱠᱷᱟ ᱰᱟᱹᱨ ᱫᱚ ᱵᱟᱵᱟ, ᱛᱚᱠᱟ ᱱᱟᱠᱷᱟ ᱰᱟᱹᱨ ᱫᱚ ᱵᱟᱵᱟ, ᱛᱚᱠᱟ ᱠᱟᱨᱟᱢ ᱠᱟᱱ ᱦᱳ, ᱛᱚᱠᱟ ᱱᱟᱠᱷᱟ ᱰᱟᱹᱨ ᱫᱚ ᱵᱟᱵᱟ, ᱛᱚᱠᱟ ᱠᱟᱨᱟᱢ ᱠᱟᱱ᱾ ᱛᱟᱦᱟᱨᱤ ᱛᱟᱱᱟᱱᱟ ᱛᱨᱟᱱᱟ, ᱛᱟᱦᱟᱨᱤ ᱛᱟᱱᱟᱱᱟ ᱦᱳ, ᱛᱟᱦᱟᱨᱤ ᱛᱟᱱᱟᱱᱟ ᱛᱨᱟᱱᱟ ᱱᱟ ᱱᱟᱱᱟ ᱦᱳ᱾ ᱯᱩᱨᱩᱵ ᱱᱟᱠᱷᱟ ᱰᱟᱹᱨ ᱫᱚ ᱵᱟᱵᱟ, ᱡᱚᱱᱚᱢ ᱠᱟᱨᱟᱢ ᱠᱟᱱ ᱦᱳ, ᱯᱚᱪᱷᱤᱢ ᱱᱟᱠᱷᱟ ᱰᱟᱹᱨ ᱫᱚ ᱵᱟᱵᱟ, ᱢᱟᱜ ᱢᱚᱬᱮ ᱠᱟᱱ᱾ ᱛᱟᱦᱟᱨᱤ ᱛᱟᱱᱟᱱᱟ ᱛᱨᱟᱱᱟ, ᱛᱟᱦᱟᱨᱤ ᱛᱟᱱᱟᱱᱟ ᱦᱳ, ᱛᱟᱦᱟᱨᱤ ᱛᱟᱱᱟᱱᱟ ᱛᱨᱟᱱᱟ ᱱᱟ ᱱᱟᱱᱟ ᱦᱳ᱾ ᱩᱛᱛᱚᱨ ᱱᱟᱠᱷᱟ ᱰᱟᱹᱨ ᱫᱚ ᱵᱟᱵᱟ, ᱩᱛᱛᱚᱨ ᱱᱟᱠᱷᱟ ᱰᱟᱹᱨ ᱫᱚ ᱵᱟᱵᱟ, ᱪᱤᱞᱟ ᱠᱟᱨᱟᱢ ᱠᱟᱱᱟ ᱦᱳ, ᱫᱟᱹᱠᱷᱤᱱ ᱱᱟᱠᱷᱟ ᱰᱟᱹᱨ ᱫᱚ ᱵᱟᱵᱟ, ᱢᱚᱨᱟ ᱠᱟᱨᱟᱢ ᱠᱟᱱ᱾ ᱛᱟᱦᱟᱨᱤ ᱛᱟᱱᱟᱱᱟ ᱛᱨᱟᱱᱟ, ᱛᱟᱦᱟᱨᱤ ᱛᱟᱱᱟᱱᱟ ᱦᱳ, ᱛᱟᱦᱟᱨᱤ ᱛᱟᱱᱟᱱᱟ ᱛᱨᱟᱱᱟ ᱱᱟ ᱱᱟᱱᱟ ᱦᱳ᱾ ᱥᱩᱡᱷᱤ ᱱᱟᱠᱷᱟ ᱰᱟᱹᱨ ᱫᱚ ᱵᱟᱵᱟ, ᱥᱩᱡᱷᱤ ᱱᱟᱠᱷᱟ ᱰᱟᱹᱨ ᱫᱚ ᱵᱟᱵᱟ, ᱢᱟᱹᱡᱷᱤ ᱠᱟᱨᱟᱢ ᱠᱟᱱ᱾